ᱡᱟᱦᱟᱸᱭ ᱠᱚ ᱠᱷᱟᱴᱟᱣ ᱢᱮᱭᱟ, ᱛᱚ ᱟᱢ ᱚᱱᱟᱢ ᱠᱷᱚᱡᱚᱜ ᱠᱟᱱᱟ ᱥᱮ ᱟᱢ ᱢᱟᱹᱞᱤᱠ ᱵᱮᱱᱟᱣ ᱠᱷᱚᱡᱚᱜ ᱠᱟᱱᱟ? ᱟᱢ ᱚᱱᱟ ᱨᱮ ᱱᱚᱠᱨᱤᱢ ᱠᱷᱚᱡᱚᱜ ᱠᱟᱱᱟ ᱟᱢᱟᱜ ᱡᱟᱭᱜᱟ ᱨᱮ, ᱥᱮ ᱟᱢ ᱢᱟᱹᱞᱤᱠ ᱵᱮᱱᱟᱣ ᱠᱷᱚᱡᱚᱜ ᱠᱟᱱᱟ? ᱤᱧ ᱚᱱᱟ ᱟᱯᱮᱧ ᱠᱩᱞᱤᱭᱟ᱾ ᱤᱧ ᱱᱤᱛᱚᱜ ᱟᱵᱚ ᱡᱟᱦᱟᱸᱴᱟᱜ ᱵᱮᱵᱚᱥᱛᱷᱟ ᱨᱮᱵᱚᱱ ᱫᱩᱲᱩᱵ ᱠᱟᱱᱟ ᱥᱮ ᱛᱤᱸᱜᱩ ᱠᱟᱱᱟ ᱵᱚᱱ, ᱚᱱᱟ ᱞᱟᱹᱭ ᱯᱮ ᱚᱠᱚᱭᱟᱜ ᱡᱟᱭᱜᱟ ᱠᱟᱱᱟ? ᱡᱟᱭᱜᱟ ᱠᱟᱱᱟ? ᱛᱚ ᱟᱢ ᱱᱤᱛᱚᱜ ᱟᱢ ᱡᱟᱦᱟᱸᱴᱟᱜ ᱵᱮᱵᱚᱥᱛᱷᱟ ᱛᱮᱢ ᱪᱟᱞᱟᱜ ᱠᱟᱱᱟ, ᱤᱧ ᱡᱩᱫᱤ ᱚᱱᱟᱧ ᱦᱟᱛᱟᱣ ᱛᱟᱢ ᱨᱚᱠᱟ ᱫᱟᱲᱮᱭᱟᱜᱼᱟ? ᱱᱤᱛ ᱟᱢ ᱢᱮᱱ ᱫᱟᱲᱮᱭᱟᱜᱼᱟᱢ, ᱟᱢᱟᱜ ᱡᱟᱦᱟᱸ ᱛᱤᱱᱟᱹᱜ ᱞᱟᱦᱮᱱ ᱜᱟᱰᱟᱜ ᱠᱟᱱ ᱛᱟᱢᱟ, ᱤᱱᱟᱹᱜ ᱜᱮ ᱟᱢᱟᱜ ᱡᱟᱭᱜᱟ ᱠᱟᱱ ᱛᱟᱢᱟ, ᱵᱟᱝᱠᱷᱟᱱ ᱫᱚ ᱡᱮᱢᱚᱱ ᱱᱤᱛᱚᱜ ᱟᱵᱚ ᱡᱟᱦᱟᱸ ᱞᱮᱠᱟ ᱵᱮᱵᱚᱥᱛᱷᱟ ᱛᱮᱵᱚᱱ ᱪᱟᱹᱞᱩᱜ ᱠᱟᱱᱟ, ᱵᱟᱨ ᱞᱮᱠᱟ ᱵᱮᱵᱚᱥᱛᱷᱟ ᱢᱮᱱᱟᱜᱼᱟ᱾ ᱪᱮᱫ ᱞᱮᱠᱟ? ᱢᱤᱫᱴᱟᱝ ᱢᱟᱹᱡᱷᱤ ᱵᱟᱵᱟ ᱪᱤᱴᱷᱤ ᱥᱟᱠᱟᱢ ᱛᱮᱵᱚᱱ ᱦᱮᱡ ᱟᱠᱟᱱ ᱫᱤᱥᱚᱢ ᱨᱮᱱ ᱢᱟᱹᱡᱷᱤ ᱵᱟᱵᱟ, ᱜᱩᱱᱤ ᱜᱩᱨᱩ, ᱯᱩᱨᱩᱫᱷᱩᱞ, ᱵᱩᱫᱽᱫᱷᱤᱡᱤᱵᱤ, ᱵᱷᱟᱭ ᱥᱚᱢᱟᱡᱽ ᱥᱩᱥᱟᱹᱨᱤᱭᱟᱹ, ᱟᱨ ᱩᱱᱤ ᱛᱮ ᱛᱟᱨᱟ ᱯᱷᱟᱹᱠᱲᱟᱹᱜ ᱛᱮ ᱩᱢᱩᱞ ᱟᱠᱟᱱ ᱜᱩᱱᱤ ᱜᱩᱨᱩ ᱟᱨ ᱫᱷᱟᱹᱨᱛᱤ ᱠᱚᱞᱮᱭᱟᱜ ᱪᱮᱛᱟᱱ ᱨᱮᱵᱚᱱ ᱫᱩᱲᱩᱵ ᱟᱠᱟᱱ ᱦᱟᱹᱨᱭᱟᱹᱲ ᱜᱷᱟᱥ ᱟᱴᱮᱫ ᱪᱮᱛᱟᱱ ᱨᱮ ᱥᱟᱱᱟᱢ ᱠᱚᱜᱮ ᱟᱹᱞᱤᱧᱟᱜ ᱜᱩᱱ ᱢᱟᱱ ᱰᱚᱸᱵᱚᱜ ᱡᱚᱦᱟᱨ᱾ ᱟᱹᱞᱤᱧ ᱫᱚ ᱟᱢᱵᱚᱱᱟ ᱨᱮᱱ ᱢᱟᱹᱡᱷᱤ ᱫᱚ ᱵᱟᱝ ᱠᱟᱱᱟᱞᱤᱧ᱾ ᱟᱹᱞᱤᱧ ᱢᱤᱫᱴᱟᱝ ᱱᱤᱭᱟᱹ ᱪᱤᱴᱷᱤ ᱥᱟᱠᱟᱢ ᱧᱮᱞᱛᱮ ᱥᱚᱢᱟᱡᱽ ᱫᱚᱨᱚᱫᱤᱭᱟᱹ ᱜᱮ ᱟᱨ ᱱᱤᱭᱟᱹ ᱠᱟᱞᱤᱭᱟᱥᱳᱞ ᱯᱨᱚᱠᱷᱚᱸᱰ ᱨᱮ ᱟᱹᱫᱤᱵᱟᱹᱥᱤ ᱡᱩᱢᱤᱫ ᱜᱟᱶᱛᱟ ᱨᱮᱱ ᱚᱫᱷᱭᱚᱠᱷ ᱟᱨ ᱥᱟᱶᱛᱮ ᱥᱚᱱᱚᱛ ᱥᱟᱱᱛᱟᱲ ᱥᱚᱢᱟᱡᱽ ᱨᱮᱱ ᱯᱨᱚᱥᱟᱨ᱾ ᱛᱮᱦᱮᱧ ᱱᱤᱭᱟᱹ ᱡᱟᱦᱮᱨ ᱵᱟᱠᱷᱨᱟ ᱛᱮ ᱡᱟᱦᱟᱸ ᱞᱮᱠᱟ ᱚᱞ ᱦᱩᱭ ᱟᱠᱟᱱ, ᱡᱟᱦᱮᱨ ᱵᱟᱠᱷᱨᱟ, ᱡᱟᱦᱮᱨ ᱵᱚᱫᱚᱞ ᱵᱟᱠᱷᱨᱟ, ᱵᱟᱝ? ᱟᱫᱚ ᱡᱟᱦᱟᱸ ᱞᱮᱠᱟ ᱠᱟᱛᱷᱟ ᱠᱟᱱᱟ ᱛᱮᱦᱮᱧᱟᱜ, ᱡᱮᱢᱚᱱ ᱱᱤᱛᱚᱜ ᱟᱵᱚ ᱡᱟᱦᱟᱸ ᱞᱮᱠᱟ ᱵᱮᱵᱚᱥᱛᱷᱟ ᱛᱮᱵᱚᱱ ᱪᱟᱹᱞᱩᱜ ᱠᱟᱱᱟ, ᱵᱟᱨ ᱞᱮᱠᱟ ᱵᱮᱵᱚᱥᱛᱷᱟ ᱢᱮᱱᱟᱜᱼᱟ᱾ ᱪᱮᱫ ᱞᱮᱠᱟ? ᱢᱤᱫᱴᱟᱝ ᱡᱩᱰᱤᱥᱤᱭᱟᱞ ᱟᱨ ᱢᱤᱫᱴᱟᱝ ᱱᱚᱱ ᱡᱩᱰᱤᱥᱤᱭᱟᱞ᱾ ᱚᱱᱟ ᱫᱚ ᱪᱮᱫ ᱠᱟᱱᱟ? ᱡᱩᱰᱤᱥᱤᱭᱟᱞ ᱫᱚ ᱡᱟᱦᱟᱸ ᱛᱤᱱᱟᱹᱜ ᱠᱟᱹᱱᱩᱱᱤ ᱵᱮᱵᱚᱥᱛᱷᱟ ᱪᱟᱹᱞᱩᱜ ᱠᱟᱱᱟ ᱚᱱᱟ, ᱟᱨ ᱱᱚᱱ ᱡᱩᱰᱤᱥᱤᱭᱟᱞ ᱫᱚ ᱡᱟᱦᱟᱸᱴᱟᱜ ᱥᱟᱢᱟᱡᱤᱠ, ᱵᱟᱝ ᱠᱚ ᱢᱮᱱᱟ ᱥᱟᱱᱛᱟᱞ ᱤᱭᱟᱹ ᱣᱟᱞᱟ ᱢᱟᱹᱡᱷᱤ ᱯᱟᱨᱜᱟᱱᱟ ᱵᱮᱵᱚᱥᱛᱷᱟ᱾ ᱛᱚ ᱟᱵᱚ ᱚᱠᱟᱴᱟᱜ ᱵᱮᱵᱚᱥᱛᱷᱟ ᱛᱮ ᱢᱮᱱᱟᱜ ᱵᱚᱱᱟ? ᱱᱤᱛᱚᱜ ᱟᱵᱚ ᱵᱚᱱ ᱪᱟᱹᱞᱩᱜ ᱠᱟᱱᱟ, ᱚᱠᱟᱴᱟᱜ ᱵᱮᱵᱚᱥᱛᱷᱟ ᱛᱮᱵᱚᱱ ᱪᱟᱹᱞᱩᱜ ᱠᱟᱱᱟ? ᱤᱧ ᱚᱱᱟ ᱟᱯᱮ ᱴᱷᱮᱱ ᱠᱩᱠᱞᱤᱧ ᱫᱚᱦᱚᱭᱮᱫ ᱛᱟᱵᱚᱱᱟ, ᱚᱱᱟ ᱛᱷᱚᱲᱟ ᱛᱮᱞᱟ ᱮᱢᱟᱹᱧ ᱯᱮ᱾ ᱚᱠᱟᱴᱟᱜ ᱵᱮᱵᱚᱥᱛᱷᱟ ᱛᱮᱵᱚᱱ ᱪᱟᱹᱞᱩᱜ ᱠᱟᱱᱟ? ᱟᱵᱚ ᱫᱚ ᱱᱤᱛᱚᱜ ᱫᱚ ᱢᱟᱹᱡᱷᱤ ᱯᱟᱨᱜᱟᱱᱟ ᱵᱮᱵᱚᱥᱛᱷᱟ᱾ ᱟᱵᱚ ᱫᱚ ᱡᱩᱰᱤᱥᱤᱭᱟᱞ ᱵᱮᱵᱚᱥᱛᱷᱟ ᱛᱮᱵᱚᱱ ᱪᱟᱞᱟᱜ ᱠᱟᱱᱟ᱾ ᱱᱤᱛᱚᱜ ᱫᱚ ᱡᱟᱦᱟᱸ ᱟᱵᱚᱨᱮᱱ ᱥᱚᱨᱠᱟᱨ ᱵᱮᱱᱟᱜ ᱠᱟᱱᱟ, ᱵᱷᱟᱨᱚᱛ ᱥᱚᱨᱠᱟᱨ ᱟᱨ ᱵᱷᱟᱨᱚᱛ ᱠᱤ ᱥᱚᱨᱠᱟᱨ, ᱚᱱᱟ ᱨᱮᱱᱟᱜ ᱰᱮᱯᱷᱤᱱᱮᱥᱚᱱ ᱯᱮ ᱮᱢ ᱫᱟᱲᱮᱭᱟᱜᱼᱟ? ᱵᱷᱟᱨᱚᱛ ᱥᱚᱨᱠᱟᱨ ᱫᱚ ᱡᱤᱛᱱᱟ ᱜᱮ ᱟᱵᱚ ᱟᱹᱫᱤᱵᱟᱹᱥᱤᱭᱟᱜ ᱤᱭᱟᱹ ᱵᱮᱵᱚᱥᱛᱷᱟ ᱢᱮᱱᱟᱜᱼᱟ, ᱩᱱᱤ ᱠᱟᱱᱟᱭ᱾ ᱡᱮᱢᱚᱱ ᱠᱳᱨᱴ ᱯᱮ ᱪᱟᱞᱟᱜ ᱠᱟᱱᱟ, ᱱᱤᱛᱚᱜ ᱡᱟᱦᱟᱸ ᱛᱤᱱᱟᱹᱜ ᱜᱮ ᱮᱯᱷᱤᱰᱮᱵᱷᱤᱴ ᱡᱟᱦᱟᱸ ᱠᱚᱯᱮ ᱵᱮᱱᱟᱣ ᱮᱫᱟ, ᱚᱸᱰᱮ ᱯᱮ ᱠᱚᱭᱚᱜ ᱠᱟᱜᱼᱟ ᱠᱟᱹᱵᱷᱤ ᱱᱚᱱ ᱡᱩᱰᱤᱥᱤᱭᱟᱞ ᱚᱞ ᱢᱮᱱᱟᱜᱼᱟ ᱥᱮ ᱵᱟᱹᱱᱩᱜᱼᱟ ᱠᱟᱜᱚᱡᱽ ᱨᱮ? ᱠᱚᱲᱟ ᱠᱚ ᱡᱟᱦᱟᱸ ᱛᱤᱱᱟᱹᱜ ᱯᱮ ᱯᱟᱲᱦᱟᱜ ᱠᱟᱱ ᱛᱟᱵᱚᱱ, ᱞᱟᱹᱭ ᱯᱮ, ᱢᱮᱱᱟᱜᱼᱟ ᱥᱮ ᱵᱟᱹᱱᱩᱜᱼᱟ? ᱛᱚ ᱟᱢ ᱡᱚᱠᱷᱚᱱ ᱟᱢᱟᱜ ᱵᱮᱵᱚᱥᱛᱷᱟ, ᱱᱚᱱ ᱡᱩᱰᱤᱥᱤᱭᱟᱞ ᱵᱮᱵᱚᱥᱛᱷᱟ ᱜᱮ ᱵᱟᱹᱜᱤ ᱠᱟᱛᱮ ᱟᱢ ᱡᱩᱰᱤᱥᱤᱭᱟᱞ ᱵᱮᱵᱚᱥᱛᱷᱟ ᱨᱮᱢ ᱪᱟᱞᱟᱜ ᱠᱟᱱᱟ, ᱛᱚ ᱚᱱᱟ ᱦᱤᱥᱟᱹᱵ ᱛᱮ ᱟᱢ ᱞᱟᱹᱲᱦᱟᱹᱭ ᱦᱩᱭᱩᱜ ᱛᱟᱢᱟ᱾ ᱤᱧ ᱱᱤᱛᱚᱜ ᱟᱵᱚ ᱡᱟᱦᱟᱸᱴᱟᱜ ᱵᱮᱵᱚᱥᱛᱷᱟ ᱨᱮᱵᱚᱱ ᱫᱩᱲᱩᱵ ᱠᱟᱱᱟ ᱥᱮ ᱛᱤᱸᱜᱩ ᱠᱟᱱᱟ ᱵᱚᱱ, ᱚᱱᱟ ᱞᱟᱹᱭ ᱯᱮ ᱚᱠᱚᱭᱟᱜ ᱡᱟᱭᱜᱟ? ᱡᱟᱭᱜᱟ ᱠᱟᱱᱟ? ᱛᱚ ᱟᱢ ᱱᱤᱛᱚᱜ ᱟᱢ ᱡᱟᱦᱟᱸᱴᱟᱜ ᱵᱮᱵᱚᱥᱛᱷᱟ ᱛᱮᱢ ᱪᱟᱞᱟᱜ ᱠᱟᱱᱟ, ᱤᱧ ᱡᱩᱫᱤ ᱚᱱᱟᱧ ᱦᱟᱛᱟᱣ ᱛᱟᱢ ᱨᱚᱠᱷᱟ ᱫᱟᱲᱮᱭᱟᱹᱧᱟ? ᱱᱤᱛ ᱟᱢ ᱢᱮᱱ ᱫᱟᱲᱮᱭᱟᱜᱼᱟᱢ, ᱟᱢᱟᱜ ᱡᱟᱦᱟᱸ ᱛᱤᱱᱟᱹᱜ ᱞᱟᱦᱮᱱ ᱜᱟᱰᱟᱜ ᱠᱟᱱ ᱛᱟᱢᱟ, ᱤᱱᱟᱹᱜ ᱜᱮ ᱟᱢᱟᱜ ᱡᱟᱭᱜᱟ ᱠᱟᱱ ᱛᱟᱢᱟ, ᱵᱟᱝᱠᱷᱟᱱ ᱫᱚ ᱥᱚᱨᱠᱟᱨᱟᱜ ᱠᱟᱱᱟ ᱥᱮ ᱵᱟᱝ ᱠᱟᱱᱟ? ᱞᱟᱹᱭ ᱯᱮ᱾ ᱥᱚᱵ ᱦᱚᱲᱤᱧ ᱠᱩᱞᱤᱭᱮᱫ ᱯᱮᱭᱟ᱾ ᱡᱟᱦᱟᱸᱭ ᱠᱚ ᱠᱷᱟᱴᱟᱣ ᱢᱮᱭᱟ, ᱛᱚ ᱟᱢ ᱚᱱᱟᱢ ᱠᱷᱚᱡᱚᱜ ᱠᱟᱱᱟ ᱥᱮ ᱟᱢ ᱢᱟᱹᱞᱤᱠ ᱵᱮᱱᱟᱣ ᱠᱷᱚᱡᱚᱜ ᱠᱟᱱᱟ? ᱟᱢ ᱚᱱᱟ ᱨᱮ ᱱᱚᱠᱨᱤᱢ ᱠᱷᱚᱡᱚᱜ ᱠᱟᱱᱟ ᱟᱢᱟᱜ ᱡᱟᱭᱜᱟ ᱨᱮ, ᱥᱮ ᱟᱢ ᱢᱟᱹᱞᱤᱠ ᱵᱮᱱᱟᱣ ᱠᱷᱚᱡᱚᱜ ᱠᱟᱱᱟ? ᱤᱧ ᱚᱱᱟ ᱟᱯᱮᱧ ᱠᱩᱞᱤᱭᱮᱫ᱾ ᱵᱮᱵᱚᱥᱛᱷᱟ ᱛᱮ ᱡᱩᱫᱤ ᱞᱟᱹᱲᱦᱟᱹᱭ ᱥᱟᱱᱟᱭᱮᱫ ᱢᱮᱭᱟ, ᱠᱟᱜᱚᱡᱽ ᱯᱚᱛᱨᱚ ᱠᱟᱛᱮ ᱨᱮᱞᱣᱮ ᱵᱤᱵᱷᱟᱜᱽ ᱠᱚ ᱪᱤᱴᱷᱤ ᱮᱢ ᱦᱩᱭᱩᱜᱼᱟ ᱥᱮ ᱵᱟᱝ? ᱛᱚ ᱚᱱᱟ ᱵᱤᱪ ᱨᱮ ᱵᱩᱡᱽ ᱢᱮ, ᱟᱵᱚ ᱚᱱᱟ ᱵᱮᱵᱚᱥᱛᱷᱟ ᱞᱟᱹᱲᱦᱟᱹᱭ ᱥᱟᱱᱟᱭᱮᱫ ᱵᱚᱱᱟ᱾ ᱛᱚ ᱱᱚᱰᱮ ᱜᱮᱧ ᱠᱩᱞᱤᱭᱮᱫ ᱯᱮ, ᱢᱟᱥᱮ ᱞᱟᱹᱭ ᱯᱮ, ᱥᱤᱳ ᱚᱞ ᱞᱟᱹᱜᱤᱫ ᱛᱤᱱᱟᱹᱜ, ᱥᱤᱳ ᱠᱮ ᱪᱤᱴᱷᱤ ᱚᱞ ᱞᱟᱹᱜᱤᱫ ᱛᱤᱱᱟᱹᱜ ᱦᱚᱲ ᱠᱮᱯᱮᱵᱚᱞ ᱢᱮᱱᱟᱜ ᱯᱮ? ᱞᱟᱹᱭ ᱯᱮ ᱠᱤ ᱱᱤᱛ ᱤᱧ ᱢᱮᱛᱟ ᱯᱮᱭᱟ, ᱟᱯᱮ ᱮᱯᱞᱤᱠᱮᱥᱚᱱ ᱚᱞ ᱯᱮ ᱥᱤᱳ ᱠᱮ, ᱛᱤᱱᱟᱹᱜ ᱦᱚᱲ ᱯᱮ ᱚᱞ ᱫᱟᱲᱮᱭᱟᱜᱼᱟ? ᱢᱟᱥᱮ ᱛᱤ ᱛᱩᱞ ᱯᱮ᱾ ᱦᱟᱛ ᱛᱩᱞ ᱯᱮ᱾ ᱵᱟᱝ ᱥᱮ? ᱵᱟᱝ ᱥᱮ ᱵᱟᱝ? ᱛᱚ ᱟᱵᱚ ᱪᱮᱫ ᱨᱮ ᱫᱟᱲᱮ ᱢᱮᱱᱟᱜᱼᱟ? ᱞᱤᱠᱷᱛᱟ ᱨᱮᱫᱚ ᱵᱟᱝ, ᱟᱵᱚ ᱫᱚ ᱵᱚᱠᱛᱟ ᱨᱮ ᱫᱟᱲᱮ ᱢᱮᱱᱟᱜᱼᱟ᱾ ᱛᱚ ᱟᱵᱚᱣᱟᱜ ᱪᱤᱠᱟᱹᱛᱮ? ᱟᱵᱚᱣᱟᱜ ᱨᱚᱲ ᱛᱚᱞ ᱛᱮᱜᱮ ᱚᱞ ᱤᱭᱟᱹ ᱢᱮᱱᱟᱜᱼᱟ, ᱚᱞ ᱫᱚ ᱵᱟᱹᱱᱩᱜ ᱛᱟᱵᱚᱱᱟ ᱟᱵᱚ ᱵᱮᱵᱚᱥᱛᱷᱟ ᱫᱚ᱾ ᱟᱵᱚᱣᱟᱜ ᱫᱚ ᱨᱚᱲ ᱛᱮᱜᱮ ᱢᱮᱱᱟᱜᱼᱟ᱾ ᱢᱮᱱᱟᱜᱼᱟ ᱥᱮ ᱵᱟᱹᱱᱩᱜᱼᱟ? ᱢᱮᱱᱟᱜ ᱜᱮᱭᱟ᱾ ᱛᱚᱵᱮ ᱟᱨ ᱟᱯᱮ ᱯᱮ ᱚᱞ ᱚᱱᱟ, ᱢᱟᱱᱮ ᱵᱟᱝ ᱛᱮ ᱵᱟᱝ ᱨᱚᱲ ᱚᱞᱟᱜ ᱨᱮ ᱵᱮᱵᱚᱥᱛᱷᱟ ᱨᱮᱵᱚᱱ ᱦᱮᱡ ᱟᱠᱟᱱᱟ᱾ ᱵᱟᱝ ᱚᱞ ᱟᱛᱮ ᱟᱢᱟᱜ ᱠᱟᱢ ᱵᱟᱝ ᱦᱩᱭᱩᱜ ᱠᱟᱱᱟ᱾ ᱟᱨ ᱵᱟᱝ ᱚᱞ ᱠᱟᱨᱚᱱ ᱛᱮᱜᱮ ᱟᱵᱚ ᱱᱤᱛᱚᱜ ᱛᱟᱭᱱᱚᱢ ᱢᱮᱱᱟᱜ ᱵᱚᱱᱟ᱾ ᱠᱟᱱᱟ ᱥᱮ ᱵᱟᱝ ᱠᱟᱱᱟ? ᱦᱮᱸ? ᱚᱱᱟ ᱨᱮ ᱚᱠᱚᱭ ᱜᱮ ᱵᱟᱠᱚ ᱫᱟᱲᱮᱭᱟᱜᱼᱟ᱾ ᱟᱵᱚ ᱫᱚ ᱡᱩᱢᱤᱫ ᱜᱮᱢ ᱫᱟᱲᱮ ᱫᱟᱲᱮᱭᱟᱜᱼᱟ, ᱟᱢ ᱜᱚᱲᱚ ᱜᱮᱢ ᱮᱢ ᱫᱟᱲᱮᱭᱟᱜᱼᱟ, ᱞᱮᱠᱤᱱ ᱞᱮᱠᱷᱟ ᱯᱟᱲᱦᱟᱣ ᱮᱢ ᱫᱟᱲᱮᱭᱟᱜᱼᱟ? ᱟᱨ ᱚᱱᱟ ᱠᱟᱢ ᱦᱩᱭᱩᱜ ᱠᱟᱱ ᱛᱟᱢᱟ, ᱵᱟᱝ ᱦᱩᱭᱩᱜ ᱠᱟᱱ ᱛᱟᱢᱟ, ᱱᱤᱛᱚᱜ ᱦᱮᱡ ᱮᱱ ᱛᱟᱵᱚᱱᱟ ᱱᱮᱛᱟᱡᱤ ᱚᱞ ᱠᱟᱛᱮ ᱮᱢᱟ, ᱦᱩᱭᱩᱜ ᱠᱟᱱ ᱜᱮᱭᱟ, ᱦᱩᱭᱩᱜ ᱠᱟᱱ ᱜᱮᱭᱟ᱾ ᱟᱢ ᱪᱮᱫ ᱮᱢ ᱵᱟᱲᱟᱭᱟ ᱛᱤᱱᱟᱹᱜ ᱥᱟᱺᱜᱤᱧ ᱦᱩᱭᱩᱜ ᱠᱟᱱᱟ? ᱟᱢᱟᱜ ᱫᱚ ᱠᱷᱟᱹᱞᱤ ᱵᱷᱤᱲ ᱦᱩᱭᱩᱜ ᱠᱟᱱᱟ, ᱟᱢᱟᱜ ᱟᱨ ᱪᱮᱫ ᱜᱮ ᱵᱟᱝ ᱦᱩᱭᱩᱜ ᱠᱟᱱᱟ ᱞᱟᱦᱟ ᱥᱮᱫ᱾ ᱵᱩᱡᱽ? ᱵᱮᱥ ᱤᱧ ᱢᱮᱱᱫᱟ ᱥᱮ ᱵᱟᱝ? ᱦᱮᱸ? ᱛᱚ ᱱᱚᱜᱼᱚ ᱱᱤᱭᱟᱹ ᱵᱮᱵᱚᱥᱛᱷᱟ ᱟᱵᱚ ᱵᱚᱱ ᱤᱭᱟᱹᱣ ᱠᱟᱱᱟ, ᱫᱤᱠᱠᱟᱛ ᱠᱟᱱᱟ ᱵᱚᱱ᱾ ᱟᱵᱚ ᱯᱟᱲᱦᱟᱣ ᱛᱮᱦᱚᱸ ᱫᱤᱠᱠᱟᱛ ᱜᱮᱭᱟ ᱵᱚᱱ, ᱟᱨ ᱵᱮᱵᱚᱥᱛᱷᱟ ᱦᱚᱸ ᱵᱷᱟᱴᱠᱟ ᱴᱷᱤᱠ ᱠᱟᱱᱟ᱾ ᱱᱤᱛᱚᱜ ᱞᱟᱦᱟ ᱥᱮᱫ ᱚᱱᱠᱟ ᱵᱟᱭ ᱨᱚᱲ ᱛᱤᱭᱳᱜ ᱞᱮᱫᱟ᱾ ᱤᱧᱤᱧ ᱢᱮᱱᱫᱟ ᱠᱤ ᱵᱟᱯᱞᱟ ᱚᱲᱟᱜ ᱮᱢ ᱪᱟᱞᱟᱜ ᱠᱟᱱᱟ, ᱱᱤᱛᱚᱜ ᱵᱟᱯᱞᱟ ᱥᱤᱡᱤᱱ ᱠᱟᱱᱟ, ᱩᱱᱤ ᱢᱟᱹᱡᱷᱤ ᱵᱟᱵᱟ ᱢᱮᱱᱟᱭ ᱜᱮᱭᱟ᱾ ᱛᱚ ᱱᱤᱛᱚᱜ ᱵᱟᱯᱞᱟᱢ ᱪᱟᱞᱟᱜ ᱠᱟᱱᱟ ᱦᱚᱸ, ᱵᱟᱨ ᱞᱮᱠᱟ ᱠᱚ ᱵᱮᱵᱚᱥᱛᱷᱟᱭᱮᱫᱟ, ᱵᱮᱵᱚᱥᱛᱷᱟᱭᱮᱫᱟ ᱠᱚ ᱥᱮ ᱵᱟᱝ? ᱡᱟᱦᱟᱸ ᱦᱟᱹᱠᱩ ᱵᱟᱭ ᱡᱚᱢᱟ, ᱩᱱᱤ ᱯᱳᱞᱴᱤ, ᱡᱟᱦᱟᱸᱭ ᱯᱳᱞᱴᱤ ᱵᱟᱭ ᱡᱚᱢᱟ, ᱩᱱᱤ ᱦᱟᱹᱠᱩ᱾ ᱛᱚ ᱟᱯᱮᱧ ᱠᱩᱞᱤᱭᱮᱫ ᱯᱮᱭᱟ ᱠᱤ ᱟᱯᱮ ᱞᱟᱹᱭ ᱯᱮ, ᱱᱚᱰᱮ ᱯᱮ ᱫᱩᱲᱩᱵ ᱠᱟᱱᱟ, ᱛᱤᱱᱟᱹᱜ ᱴᱤ ᱦᱚᱲ ᱟᱵᱚᱣᱟᱜ ᱵᱮᱵᱚᱥᱛᱷᱟ ᱨᱮᱯᱮ ᱵᱚᱸᱜᱟᱜ ᱠᱟᱱᱟ ᱥᱮ ᱫᱤᱠᱩᱣᱟᱜ ᱵᱮᱵᱚᱥᱛᱷᱟ ᱨᱮᱯᱮ ᱵᱚᱸᱜᱟᱜ ᱠᱟᱱᱟ? ᱟᱯᱮ ᱫᱚ ᱵᱟᱱᱟᱨ ᱯᱮ ᱡᱚᱢ᱾ ᱵᱟᱱᱟᱨ ᱡᱚᱢ ᱠᱚ ᱮᱢᱚᱜᱼᱟ ᱪᱮ ᱵᱟᱯᱞᱟ ᱚᱲᱟᱜ ᱨᱮ? ᱦᱤᱱᱫᱩ ᱛᱮᱦᱚᱸ ᱵᱚᱸᱜᱟᱜ ᱠᱟᱱᱟ, ᱦᱚᱲ ᱛᱮᱦᱚᱸ ᱵᱚᱸᱜᱟᱜ ᱠᱟᱱᱟ᱾ ᱛᱚ ᱞᱟᱹᱭ ᱢᱮ, ᱵᱟᱱᱟᱨ ᱡᱚᱢ ᱤᱢᱟᱹᱧᱟ ᱩᱱᱤ ᱵᱟᱯᱞᱟ ᱮᱢᱚᱜ? ᱵᱟ᱾ ᱡᱟᱦᱟᱸᱴᱟᱜ ᱢᱤᱫᱴᱟᱝ ᱜᱮ᱾ ᱛᱚ ᱟᱢ ᱢᱤᱫᱴᱟᱝ ᱮᱢ ᱠᱚᱨᱟᱣ ᱮᱫᱟ? ᱟᱢᱟᱜ ᱴᱷᱮᱱ ᱜᱮ ᱯᱷᱚᱞᱴ ᱢᱮᱱᱟᱜᱼᱟ᱾ ᱥᱚᱵ ᱠᱚ ᱨᱮᱨᱮᱡ ᱠᱟᱱᱟ᱾ ᱟᱢ ᱴᱷᱮᱱ ᱚᱱᱟ ᱡᱟᱱᱠᱟᱨᱤᱢ ᱵᱮᱱᱟᱜᱼᱟ, ᱛᱚᱵᱮ ᱥᱮ ᱚᱱᱟ ᱡᱤᱱᱤᱥ ᱵᱟᱠᱚ ᱨᱮᱡ ᱢᱮᱭᱟ᱾ ᱱᱤᱛ ᱤᱧᱟᱹᱜ ᱡᱟᱭᱜᱟ ᱥᱚᱵ ᱨᱮᱡ ᱪᱟᱵᱟ ᱟᱠᱟᱱᱟ᱾ ᱤᱧ ᱵᱟᱲᱟᱭᱟᱢ ᱪᱮᱫ ᱞᱟᱹᱜᱤᱫ ᱞᱟᱹᱲᱦᱟᱹᱭ ᱠᱟᱱᱟ? ᱢᱮᱱᱫᱟ ᱤᱧ ᱚᱲᱟᱜ ᱡᱩᱸᱰᱤ ᱠᱷᱟᱡ ᱡᱩᱸᱰᱤ ᱛᱤᱧᱟ, ᱮᱴᱟᱜ ᱦᱚᱲ ᱫᱤᱥᱚᱢ ᱨᱮ ᱵᱟᱭ ᱡᱩᱸᱰᱤ ᱛᱤᱧᱟ᱾ ᱤᱧ ᱛᱤᱱᱟᱹᱜ ᱠᱩᱥᱤ ᱢᱮᱱᱟᱜᱼᱟ ᱚᱱᱟ ᱫᱚ ᱵᱟᱹᱧ ᱧᱮᱞᱟ, ᱞᱮᱠᱤᱱ ᱤᱧ ᱞᱟᱹᱜᱤᱫ 10 ᱡᱚᱱ ᱦᱚᱲ ᱠᱩᱥᱤ ᱠᱚ ᱛᱟᱦᱮᱱᱟ᱾ ᱚᱱᱟ ᱞᱟᱹᱜᱤᱫ ᱛᱮ ᱥᱚᱢᱟᱡᱽ ᱫᱚᱨᱚᱫ ᱛᱮ ᱦᱮᱡ ᱠᱟᱛᱮ ᱟᱨ ᱱᱚᱜᱼᱚᱭ ᱦᱮᱡ ᱠᱟᱱᱟ᱾ ᱠᱟᱱᱟ ᱫᱚ ᱵᱟᱝ? ᱛᱚᱵᱮ ᱱᱚᱜᱼᱚ ᱱᱤᱭᱟᱹ ᱠᱮᱴᱮᱡ ᱵᱟᱹᱱᱩᱜ ᱛᱟᱵᱚᱱᱟ᱾ ᱱᱚᱜᱼᱚ ᱱᱤᱭᱟᱹ ᱠᱮᱴᱮᱡ ᱦᱩᱭᱩᱜ ᱛᱟᱵᱚᱱᱟ᱾ ᱱᱤᱛᱚᱜ ᱤᱧ ᱢᱮᱱᱟ ᱱᱤᱱᱟᱹᱜ ᱜᱮ ᱨᱟᱡᱽ ᱥᱟᱨᱠᱟᱨ ᱵᱮᱵᱚᱥᱛᱷᱟ ᱛᱮᱵᱚᱱ ᱪᱟᱞᱟᱜ ᱠᱟᱱᱟ, ᱩᱱᱤ ᱟᱵᱚ ᱡᱩᱢᱤᱫ ᱛᱮᱜᱮ ᱵᱚᱱ ᱮᱥᱮᱫ ᱫᱟᱲᱮᱭᱟᱭᱟ᱾ ᱟᱨ ᱠᱟᱜᱚᱡᱽ ᱯᱚᱛᱨᱚ ᱛᱮ ᱟᱥᱟ ᱫᱚ ᱟᱞᱚᱯᱮ ᱛᱟᱦᱮᱱᱟ ᱠᱤ ᱪᱮᱫ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱮᱢ ᱠᱟᱫᱮᱭᱟ ᱞᱮ, ᱚᱱᱟ ᱟᱥᱟ ᱫᱚ ᱠᱟᱹᱵᱷᱤ ᱟᱞᱚᱯᱮ ᱛᱟᱦᱮᱱᱟ᱾ ᱠᱟᱢ ᱵᱟᱝ ᱦᱩᱭᱩᱜᱼᱟ ᱛᱚ ᱵᱟᱝ ᱦᱩᱭᱩᱜᱼᱟ᱾ ᱡᱚᱛᱠᱷᱚᱱ ᱟᱞᱮ ᱡᱟᱭᱜᱟ ᱵᱟᱢ ᱮᱢᱟᱞᱮ, ᱡᱚᱛᱠᱷᱚᱱ ᱟᱞᱮ ᱡᱟᱭᱜᱟ ᱵᱟᱢ ᱪᱤᱱᱦᱟᱹ ᱛᱟᱞᱮ, ᱚᱠᱟ ᱴᱷᱮᱱ ᱟᱞᱮ ᱡᱟᱦᱮᱨ ᱛᱷᱟᱱ ᱦᱩᱭᱩᱜ ᱠᱟᱱᱟ, ᱚᱠᱟ ᱴᱷᱮᱱ ᱵᱟᱝ, ᱛᱚᱛᱠᱷᱚᱱ ᱫᱷᱟᱹᱨᱤᱡ ᱟᱵᱚ ᱱᱤᱭᱟᱹ ᱡᱟᱢ ᱵᱟᱵᱚᱱ ᱚᱪᱚᱜᱟ᱾ ᱩᱱᱤ ᱥᱤᱫᱷᱟᱹ ᱠᱞᱤᱭᱟᱨ ᱵᱚᱱ ᱠᱷᱚᱭᱟ, ᱟᱞᱮ ᱫᱚ ᱪᱮᱫ ᱜᱮ ᱵᱟᱞᱮ ᱵᱟᱲᱟᱭᱟ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱞᱮ ᱡᱟᱭᱜᱟ ᱪᱤᱱᱦᱟᱹ ᱛᱟᱞᱮ ᱢᱮ, ᱟᱞᱮ ᱱᱟᱲᱤ ᱯᱟᱦᱟᱲᱤ ᱢᱚᱡᱟ ᱨᱮ ᱚᱠᱟ ᱴᱷᱮᱱ ᱢᱮᱱᱟᱜ, ᱚᱱᱟ ᱢᱚᱡᱟ ᱨᱮᱜᱮ, ᱢᱚᱡᱟ ᱠᱷᱚᱱ ᱵᱟᱦᱨᱮ ᱫᱚ ᱵᱟᱝ᱾ ᱟᱨ ᱚᱱᱟ ᱡᱟᱭᱜᱟ ᱟᱞᱮ ᱞᱮ ᱡᱟᱦᱮᱨ ᱛᱷᱟᱱᱟ, ᱟᱵᱚᱣᱟᱜ ᱫᱚ ᱦᱩᱭᱩᱜ ᱜᱮ ᱛᱟᱦᱮᱱᱟ, ᱚᱱᱠᱟ ᱵᱮᱵᱚᱥᱛᱷᱟ ᱢᱮᱱᱟᱜ ᱜᱮᱭᱟ᱾ ᱪᱟᱹᱴᱤᱭᱟᱹ ᱠᱟᱛᱮ ᱡᱟᱦᱟᱸ ᱞᱮᱠᱟ ᱠᱟᱛᱮ ᱟᱵᱚ ᱚᱸᱰᱮ ᱵᱚᱸᱜᱟ ᱵᱩᱨᱩ ᱤᱫᱤ ᱫᱟᱲᱮᱭᱟᱜᱼᱟ᱾ ᱠᱟᱱᱟ ᱥᱮ ᱵᱟᱝ? ᱦᱮᱸ? ᱛᱚ ᱱᱚᱜᱼᱚ ᱱᱤᱭᱟᱹ ᱜᱮ ᱤᱧᱟᱹᱜ ᱫᱚ ᱢᱩᱪᱟᱹᱫ ᱤᱭᱟᱹ ᱠᱟᱱᱟ, ᱢᱟᱱᱮ ᱤᱧᱟᱹᱜ ᱚᱯᱤᱱᱤᱭᱚᱱ᱾ ᱦᱮᱸ ᱥᱮ? ᱟᱫᱚ ᱱᱤᱭᱟᱹ ᱜᱮ ᱪᱤᱱᱦᱟᱹ ᱵᱚᱱ ᱪᱟᱹᱭᱟ᱾